ᱢᱤᱫᱴᱤᱝ ᱢᱟᱹᱱᱢᱤ ᱡᱷᱚᱛᱚᱣᱟᱜ ᱜᱮ ᱫᱟᱲᱮᱭᱟᱜᱼᱟ, ᱪᱮᱫ ᱦᱚᱸ ᱵᱟᱭ ᱫᱟᱲᱮᱭᱟᱜᱼᱟ ᱱᱚᱝᱠᱟ ᱫᱚ ᱪᱮᱫ ᱦᱚᱸ ᱵᱟᱝ ᱠᱟᱱᱟ᱾ ᱢᱤᱫᱴᱤᱝ ᱢᱟᱹᱱᱢᱤ ᱡᱩᱫᱤ ᱠᱚᱨᱟᱣ ᱵᱟᱭ ᱫᱟᱲᱮᱭᱟᱜᱼᱟ, ᱟᱢᱟᱜ ᱠᱟᱹᱢᱤ ᱫᱚ ᱚᱠᱚᱭᱮ ᱠᱚᱨᱟᱣᱟ? ᱟᱢ ᱱᱤᱛᱚᱜ ᱱᱤᱭᱟᱹ ᱯᱞᱟᱴᱯᱷᱚᱨᱢ ᱨᱮᱢ ᱦᱮᱡ ᱟᱠᱟᱱ ᱛᱮ ᱱᱤᱭᱟᱹ ᱠᱟᱛᱷᱟ ᱟᱸᱡᱚᱢ ᱦᱩᱭᱩᱜ ᱠᱟᱱ ᱛᱟᱢᱟ᱾ ᱧᱮᱞ ᱢᱮ, ᱤᱱᱠᱟᱹᱱ ᱠᱟᱛᱷᱟ ᱫᱚ ᱢᱮᱨᱚᱢ, ᱰᱟᱝᱨᱤ, ᱥᱮᱛᱟ, ᱯᱩᱥᱤ ᱱᱩᱠᱩ ᱫᱚ ᱵᱟᱠᱚ ᱟᱸᱡᱚᱢᱟ᱾ ᱪᱮᱫᱟᱜ ᱞᱟᱹᱭ ᱢᱮᱥᱮ? ᱩᱱᱠᱩ ᱫᱚ ᱢᱟᱹᱱᱢᱤ ᱜᱮ ᱵᱟᱝ ᱠᱟᱱᱟ ᱠᱚ, ᱱᱩᱠᱩ ᱫᱚ ᱯᱚᱥᱩ ᱠᱟᱱᱟ ᱠᱚ᱾ ᱟᱢ ᱫᱚ ᱢᱤᱫᱴᱤᱝ ᱢᱟᱹᱱᱢᱤ ᱠᱟᱱᱟᱢ, ᱟᱢ ᱫᱚ ᱢᱤᱫᱴᱤᱝ ᱵᱩᱡᱷᱟᱹᱣ ᱠᱷᱚᱢᱚᱛᱟ, ᱢᱤᱫᱴᱤᱝ ᱵᱩᱡᱷᱟᱹᱣ ᱨᱮᱱᱟᱜ ᱠᱷᱚᱢᱚᱛᱟ ᱢᱮᱱᱟᱜ ᱛᱟᱢᱟ᱾ ᱟᱢ ᱫᱚ ᱵᱩᱡᱷᱟᱹᱣ ᱞᱮᱠᱷᱟᱱᱮ ᱵᱩᱡᱽ ᱫᱟᱲᱮᱭᱟᱜ ᱟᱢ᱾ ᱛᱚ ᱱᱩᱠᱩ ᱫᱚ ᱵᱟᱠᱚ ᱵᱩᱡᱽ ᱫᱟᱲᱮᱭᱟᱜᱼᱟ ᱠᱚ᱾ ᱱᱩᱠᱩ ᱫᱚ ᱦᱚ ᱞᱟᱹᱭ ᱞᱮᱠᱷᱟᱱ ᱦᱚ, ᱛᱩᱸᱜᱩ ᱞᱟᱹᱭ ᱞᱮᱠᱷᱟᱱ ᱛᱩᱸᱜᱩ, ᱢᱟᱛᱷᱟ ᱠᱷᱟᱵᱤ ᱛᱚ ᱦᱮᱸ ᱟᱨ ᱞᱮᱡᱟ ᱠᱷᱟᱵᱤ ᱛᱚ ᱦᱮᱸ, ᱡᱷᱚᱛᱚᱣᱟᱜ ᱜᱮ ᱦᱚᱸ ᱞᱟᱹᱭᱟ ᱠᱚ᱾ ᱛᱚᱵᱮ ᱢᱤᱫᱴᱤᱝ ᱢᱟᱹᱱᱢᱤ ᱫᱚ ᱩᱱᱤ ᱞᱟᱹᱭᱟᱭ ᱠᱷᱟᱱᱮᱢ ᱪᱮᱫᱠᱟ ᱵᱷᱟᱵᱽᱛᱮ ᱪᱟᱞᱟᱜ ᱦᱩᱭᱩᱜ ᱛᱟᱢᱟ, ᱪᱮᱫᱠᱟ ᱵᱷᱟᱵᱽᱛᱮ ᱟᱢ ᱠᱟᱹᱢᱤ ᱠᱚᱨᱟᱣ ᱦᱩᱭᱩᱜ ᱛᱟᱢᱟ, ᱪᱮᱫᱠᱟ ᱵᱷᱟᱵᱽᱛᱮ ᱠᱚᱨᱢᱚ ᱞᱮᱠᱷᱟᱱ ᱟᱢ ᱱᱚᱰᱮ ᱴᱤᱠᱟᱹᱣ ᱛᱟᱦᱮᱸ ᱫᱟᱲᱮᱭᱟᱜ ᱟᱢ, ᱚᱱᱟ ᱫᱚ ᱞᱟᱹᱭ ᱞᱮᱠᱷᱟᱱ ᱟᱢ ᱦᱚᱸᱢ ᱵᱩᱡᱽ ᱫᱟᱲᱮᱭᱟᱜᱼᱟ, ᱤᱧ ᱦᱚᱸᱧ ᱵᱩᱡᱽ ᱫᱟᱲᱮᱭᱟᱜᱼᱟ᱾ ᱟᱵᱚ ᱢᱟᱹᱱᱢᱤ ᱠᱟᱱᱟ ᱵᱚᱱ, ᱢᱟᱱᱮ ᱟᱵᱚ ᱫᱚ ᱵᱩᱡᱽ ᱫᱟᱲᱮᱭᱟᱜᱼᱟ ᱵᱚ᱾ ᱟᱨ ᱤᱭᱩᱴᱩᱵᱽ ᱯᱞᱟᱴᱯᱷᱚᱨᱢ ᱨᱮᱦᱚᱸ ᱤᱱᱠᱟᱹ ᱜᱮ, ᱤᱭᱩᱴᱩᱵᱽ ᱯᱞᱟᱴᱯᱷᱚᱨᱢ ᱨᱮᱫᱚ ᱡᱷᱚᱛᱚ ᱦᱚᱲ ᱞᱤᱭᱮ ᱪᱟᱞᱟᱣ ᱫᱚᱨᱠᱟᱨ᱾ ᱥᱩᱫᱷᱩ ᱟᱢᱟᱜ ᱢᱚᱛᱟᱵᱮᱠ ᱠᱤᱝᱵᱟ ᱟᱢ ᱟᱢᱟᱜ ᱥᱩᱫᱷᱩ ᱳᱯᱤᱱᱤᱭᱚᱱ ᱜᱮᱢ ᱮᱢ ᱤᱫᱤᱭᱟ᱾ ᱮᱵᱟᱨᱮ ᱧᱮᱞ ᱢᱮ, ᱟᱢᱨᱮᱱ ᱥᱟᱵᱥᱠᱨᱟᱭᱵᱟᱨ ᱠᱚᱦᱚᱸ ᱡᱟᱦᱟᱸᱴᱟᱜ ᱠᱷᱚᱡᱟ ᱠᱚ, ᱟᱢ ᱚᱱᱟ ᱦᱚᱸ ᱮᱢ ᱨᱮᱱᱟᱜ ᱮᱢ ᱠᱳᱥᱤᱥᱟ, ᱛᱟᱦᱚᱞᱮ ᱟᱹᱰᱤ ᱱᱟᱯᱟᱭᱚᱜᱼᱟ᱾ ᱟᱨ ᱠᱤᱪᱷᱩ ᱠᱤᱪᱷᱩ ᱟᱯᱮ ᱞᱟᱹᱭᱟ ᱯᱮ, ᱚᱱᱠᱟ ᱟᱹᱰᱤ ᱜᱟᱱ ᱤᱭᱩᱴᱩᱵᱟᱨ ᱢᱮᱱᱟᱜ ᱠᱚᱣᱟ, ᱥᱟᱵᱥᱠᱨᱟᱭᱵᱟᱨ ᱠᱚᱢᱟ ᱠᱚᱢᱮᱱᱴ ᱜᱮᱭᱟ ᱠᱚ, ᱩᱱᱠᱩ ᱠᱚᱢᱮᱱᱴ ᱠᱚ ᱩᱱᱟᱹᱜ ᱵᱟᱠᱚ ᱯᱷᱚᱞᱳᱭ ᱜᱮᱭᱟ ᱠᱚ᱾ ᱛᱚᱵᱮ ᱧᱮᱞ ᱯᱮ, ᱟᱵᱚ ᱫᱚ ᱦᱩᱭᱩᱜ ᱠᱟᱱᱟ ᱴᱮᱠ ᱨᱤᱞᱮᱴᱮᱰ ᱵᱷᱤᱰᱤᱭᱳ ᱠᱚᱨᱟᱣ ᱫᱟᱵᱚ, ᱴᱮᱠ ᱨᱤᱞᱮᱴᱮᱰ ᱤᱭᱩᱴᱩᱵᱟᱨ ᱡᱮᱦᱮᱛᱩ ᱠᱟᱱᱟ ᱵᱚ, ᱟᱵᱚ ᱫᱚ ᱮᱵᱷᱨᱤ ᱤᱭᱩᱴᱩᱵᱟᱨ ᱥᱟᱞᱟᱜ ᱜᱮ ᱠᱟᱱᱮᱠᱴᱤᱵᱷᱤᱴᱤ ᱢᱤᱫᱴᱤᱝ ᱛᱟᱦᱮᱸ ᱞᱮᱠᱷᱟᱱ ᱟᱹᱰᱤ ᱱᱟᱯᱟᱭ ᱟᱨ ᱟᱹᱰᱤ ᱦᱮᱞᱯᱯᱷᱩᱞᱚᱜᱼᱟ ᱟᱵᱚ ᱠᱚ ᱞᱟᱹᱜᱤᱫ᱾ ᱵᱤᱥᱮᱥ ᱠᱟᱛᱮ ᱧᱮᱞ ᱢᱮ, ᱱᱤᱛᱚᱜ ᱤᱧ ᱟᱢ ᱡᱩᱫᱤ ᱵᱟᱞᱟᱝ ᱥᱟᱯᱳᱨᱴ ᱢᱮᱭᱟ ᱞᱟᱝ, ᱟᱢ ᱦᱚᱸ ᱤᱧ ᱡᱩᱫᱤ ᱵᱟᱝ ᱥᱟᱯᱳᱨᱴ ᱢᱮᱭᱟ, ᱛᱟᱦᱚᱞᱮ ᱪᱮᱱᱮᱞ ᱠᱚ ᱪᱤᱠᱟᱹ ᱠᱟᱛᱮ ᱨᱮᱝᱠᱚᱜᱼᱟ, ᱥᱮ ᱵᱷᱤᱰᱤᱭᱳ ᱠᱚ ᱪᱤᱠᱟᱹ ᱠᱟᱛᱮ ᱨᱮᱝᱠᱚᱜᱼᱟ? ᱡᱷᱚᱛᱚ ᱦᱚᱲ ᱜᱮ ᱮᱠ ᱫᱩᱥᱨᱮ ᱡᱩᱫᱤ ᱥᱟᱯᱳᱨᱴ ᱵᱟᱵᱚ ᱦᱟᱛᱟᱣ ᱟᱵᱚ, ᱵᱟᱵᱚ ᱠᱚᱨᱟᱣ ᱟᱵᱚ, ᱛᱟᱦᱚᱞᱮ ᱟᱵᱚ ᱚᱠᱟ ᱯᱚᱡᱤᱥᱚᱱ ᱨᱮ ᱢᱮᱱᱟᱜ ᱵᱚᱱᱟ, ᱱᱚᱣᱟ ᱯᱚᱡᱤᱥᱚᱱ ᱨᱮᱜᱮ ᱛᱟᱦᱮᱱᱟᱵᱚ᱾ ᱥᱟᱵ ᱢᱮ, ᱟᱯᱮ ᱦᱚᱭᱛᱳ ᱱᱚᱝᱠᱟ ᱵᱷᱟᱵᱟᱭ ᱯᱮ, ᱠᱤᱪᱷᱩ ᱠᱤᱪᱷᱩ ᱟᱹᱰᱤ ᱦᱚᱲ ᱱᱚᱝᱠᱟ ᱟᱭᱢᱟ ᱦᱮᱱᱟᱜ ᱠᱚᱣᱟ ᱡᱮ ᱥᱟᱞᱟ ᱦᱟᱹᱱᱤᱭᱟᱜ ᱪᱮᱱᱮᱞ ᱴᱟᱜ ᱥᱮᱬᱟ ᱟᱠᱟᱱ ᱛᱟᱭᱟ, ᱩᱱᱤᱭᱟᱜ ᱵᱷᱤᱰᱤᱭᱳ ᱵᱟᱝ ᱧᱮᱞ, ᱩᱱᱤᱭᱟᱜ ᱪᱮᱱᱮᱞ ᱵᱟᱝ ᱥᱟᱵᱥᱠᱨᱟᱭᱤᱵ, ᱩᱱᱤ ᱥᱟᱞᱟ ᱟᱭᱟᱜ ᱪᱮᱱᱮᱞ ᱵᱟᱹᱭ ᱵᱟᱹᱭ ᱛᱮ, ᱵᱟᱹᱭ ᱛᱮ, ᱵᱟᱹᱭ ᱛᱮ ᱨᱮᱝᱠᱚᱜ ᱠᱟᱱ ᱛᱟᱭᱟ, ᱩᱱᱤ ᱥᱟᱞᱟ ᱥᱟᱵᱥᱠᱨᱟᱭᱵᱟᱨ ᱠᱚ ᱩᱱᱤ ᱠᱚ ᱥᱟᱯᱳᱨᱴ ᱮᱢ ᱞᱮᱠᱷᱟᱱ ᱟᱨᱚ ᱪᱮᱱᱮᱞ ᱡᱟᱹᱥᱛᱤ ᱜᱨᱳᱜ ᱛᱟᱭᱟ᱾ ᱵᱟᱝᱟ, ᱩᱱᱤᱭᱟᱜ ᱵᱷᱤᱰᱤᱭᱳ ᱵᱟᱝ ᱤᱧ ᱧᱮᱞᱟ, ᱩᱱᱤ ᱫᱚ ᱪᱮᱫ ᱵᱷᱤᱰᱤᱭᱳ ᱠᱚᱨᱟᱣ ᱫᱟ, ᱤᱧ ᱩᱱᱤ ᱠᱷᱚᱱᱟᱜ ᱵᱷᱟᱜᱮ ᱵᱷᱤᱰᱤᱭᱳ ᱠᱚᱨᱟᱣ ᱫᱟᱲᱮᱭᱟᱜᱼᱟ᱾ ᱚᱱᱮ ᱚᱱᱠᱟ ᱦᱚᱲ ᱦᱮᱱᱟᱜ ᱠᱚᱣᱟ᱾ ᱛᱚᱵᱮ ᱧᱮᱞ ᱯᱮ, ᱱᱚᱞᱮᱡᱽ ᱫᱚ ᱡᱟᱦᱟᱸᱭ ᱴᱷᱮᱱ ᱠᱷᱚᱱ ᱜᱮ ᱧᱟᱢ ᱯᱮ, ᱡᱚᱠᱷᱚᱱ ᱜᱮ ᱧᱟᱢ ᱯᱮ, ᱚᱸᱰᱮ ᱠᱷᱚᱱ ᱜᱮ ᱱᱚᱞᱮᱡᱽ ᱫᱚ ᱦᱟᱛᱟᱣ ᱯᱮ᱾ ᱱᱚᱞᱮᱡᱽ ᱫᱚ ᱦᱚᱲᱟᱜ ᱠᱟᱛᱷᱟ ᱜᱮ ᱨᱟᱹᱜᱤᱭᱟᱜ ᱢᱮ, ᱱᱚᱞᱮᱡᱽ ᱫᱚ ᱵᱟᱝ ᱨᱟᱹᱜᱤᱭᱟᱜ ᱢᱮ᱾ ᱠᱟᱛᱷᱟ ᱟᱢ ᱫᱚ ᱡᱟᱦᱟᱸᱭ ᱴᱷᱮᱱ ᱠᱷᱚᱱ ᱜᱮ ᱱᱚᱞᱮᱡᱽ ᱧᱟᱢ, ᱩᱱᱤ ᱴᱷᱮᱱ ᱠᱷᱚᱱᱟᱜ ᱜᱮ ᱠᱟᱞᱮᱠᱴ ᱠᱟᱛᱮ ᱟᱢᱟᱜ ᱵᱟᱥᱛᱚᱵᱤᱠ ᱞᱟᱭᱤᱯᱷ ᱨᱮ ᱟᱢᱟᱜ ᱠᱟᱹᱢᱤᱭᱟᱢ, ᱟᱢᱟᱜ ᱚᱠᱟᱴᱟᱜ ᱦᱮᱞᱯᱯᱷᱩᱞᱚᱜᱼᱟ, ᱟᱢᱟᱜ ᱚᱠᱟ ᱱᱚᱞᱮᱡᱽ ᱦᱟᱛᱟᱣ ᱞᱮᱠᱷᱟᱱ ᱵᱷᱟᱜᱤᱜ ᱛᱟᱢᱟ, ᱟᱢ ᱱᱚᱣᱟ ᱨᱤᱞᱮᱴᱮᱰ ᱱᱚᱞᱮᱡᱽ ᱮᱢ ᱦᱟᱛᱟᱣᱟ᱾ ᱟᱢ ᱡᱮ ᱡᱷᱚᱛᱚ ᱨᱤᱞᱮᱴᱮᱰ ᱱᱚᱞᱮᱡᱽ ᱦᱟᱛᱟᱣ ᱚᱱᱠᱟ ᱫᱚ ᱵᱟᱝ ᱤᱧ ᱞᱟᱹᱭᱫᱟ, ᱟᱢ ᱚᱠᱟ ᱨᱤᱞᱮᱴᱮᱰ ᱱᱚᱞᱮᱡᱽ ᱟᱢᱟᱜ ᱞᱟᱭᱤᱯᱷ ᱨᱮ ᱠᱟᱹᱢᱤ ᱮᱢᱟᱭ, ᱱᱚᱝᱠᱟ ᱨᱤᱞᱮᱴᱮᱰ ᱱᱚᱞᱮᱡᱽ ᱦᱟᱛᱟᱣ ᱢᱮ ᱦᱚᱲ ᱴᱷᱮᱱ᱾ ᱟᱨ ᱟᱯᱮ ᱚᱠᱟᱨᱮ ᱢᱳᱴᱤᱵᱷᱮᱥᱚᱱ ᱯᱮ ᱧᱟᱢᱮᱫᱼᱟ ᱵᱟ, ᱥᱮ ᱚᱠᱚᱭ ᱢᱳᱴᱤᱵᱷᱮᱥᱚᱱ ᱥᱯᱤᱠᱟᱨ ᱵᱷᱟᱹᱜᱤ ᱦᱮᱱᱟᱜ ᱠᱚᱣᱟ, ᱟᱯᱮ ᱦᱟᱹᱱᱠᱩ ᱠᱚᱣᱟᱜ ᱵᱷᱤᱰᱤᱭᱳ ᱧᱮᱞ ᱯᱮ, ᱢᱳᱴᱤᱵᱷᱮᱥᱚᱱ ᱧᱟᱢᱟᱯᱮ᱾ ᱢᱳᱴᱤᱵᱷᱮᱥᱚᱱ ᱧᱟᱢ ᱞᱮᱠᱷᱟᱱ ᱪᱤᱠᱟᱹᱜᱼᱟ ᱡᱮ ᱟᱢ ᱤᱭᱩᱴᱩᱵᱽ ᱨᱮ ᱡᱮ ᱠᱟᱹᱢᱤ ᱠᱟᱱᱟᱢ ᱥᱮ, ᱟᱢ ᱤᱭᱩᱴᱩᱵᱽ ᱨᱮ ᱡᱩᱫᱤ ᱢᱳᱴᱤᱵᱷᱮᱥᱚᱱ ᱮᱢ ᱧᱟᱢᱟ, ᱛᱟᱦᱚᱞᱮ ᱠᱟᱹᱢᱤ ᱨᱮ ᱢᱤᱫᱴᱮᱱ ᱫᱤᱞ ᱫᱟᱲᱮ ᱟᱨᱚ ᱟᱹᱰᱤ ᱵᱮᱥ, ᱟᱹᱰᱤ ᱵᱷᱟᱹᱜᱤ ᱵᱩᱡᱷᱟᱹᱜᱼᱟ᱾ ᱛᱚᱵᱮ ᱟᱢ ᱠᱟᱹᱢᱤ ᱵᱷᱟᱹᱜᱤᱢ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱢᱳᱴᱤᱵᱷᱮᱥᱚᱱ ᱠᱚᱨᱟᱣ ᱯᱮ, ᱧᱟᱢ ᱯᱮ᱾